ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ, ᱱᱚᱣᱟ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱩᱨᱜᱟᱯᱩᱨ ᱢᱟᱜ ᱢᱚᱬᱮ ᱴᱟᱺᱰᱤ ᱨᱮ ᱟᱭᱢᱟ ᱥᱴᱚᱞ ᱵᱟᱹᱭᱥᱟᱹᱣ ᱠᱟᱱᱟ, ᱚᱱᱟ ᱠᱚ ᱢᱩᱫᱽᱨᱮ ᱟᱵᱚᱨᱮᱱ ᱥᱟᱱᱛᱟᱲ ᱰᱟᱠᱛᱟᱨ ᱠᱚ ᱦᱚᱸᱠᱚ ᱦᱮᱡ ᱟᱠᱟᱱᱟ, ᱥᱴᱚᱞ ᱵᱟᱹᱭᱥᱟᱹᱣ ᱠᱟᱫᱟ᱾ ᱢᱟᱱᱚᱛᱟᱱ ᱢᱤᱱᱟᱞ ᱵᱮᱥᱨᱟ ᱜᱚᱢᱠᱮ, ᱜᱚᱢᱠᱮ ᱡᱚᱦᱟᱨ ᱜᱮ᱾ ᱡᱚᱦᱟᱨ ᱜᱮ᱾ ᱟᱨ ᱱᱚᱰᱮ ᱰᱚᱠᱴᱚᱨ ᱤᱱᱫᱨᱚᱡᱤᱛ ᱢᱟᱹᱡᱷᱤ ᱜᱚᱢᱠᱮ ᱦᱚᱸ ᱢᱮᱱᱟᱭᱟ᱾ ᱜᱚᱢᱠᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱨ ᱱᱚᱰᱮ ᱵᱚᱱ ᱠᱩᱞᱤᱭᱮᱭᱟ, ᱰᱚᱠᱴᱚᱨ ᱢᱤᱱᱟᱞ ᱵᱮᱥᱨᱟ, ᱚᱠᱟ ᱞᱮᱠᱟ ᱩᱭᱦᱟᱹᱨ ᱵᱷᱟᱹᱵᱤᱛ ᱠᱟᱛᱮ ᱱᱚᱰᱮ ᱥᱴᱚᱞ ᱮ ᱵᱟᱹᱭᱥᱟᱹᱣ ᱠᱮᱫᱟ? ᱜᱚᱢᱠᱮ, ᱚᱠᱟ ᱞᱮᱠᱟᱢ ᱩᱭᱦᱟᱹᱨ ᱵᱷᱟᱹᱵᱤᱛ ᱠᱮᱫ ᱛᱟᱵᱚᱱ ᱛᱮ ᱡᱮ ᱱᱚᱰᱮ ᱱᱚᱣᱟ ᱢᱮᱞᱟ ᱨᱮ ᱥᱴᱚᱞ ᱮᱢ ᱵᱟᱹᱭᱥᱟᱹᱣ ᱠᱮᱜᱼᱟ? ᱟᱪᱪᱷᱟ, ᱟᱨ ᱱᱤᱛ ᱫᱚ ᱢᱟᱱᱮ ᱱᱚᱣᱟ ᱡᱮ ᱥᱠᱤᱱ ᱨᱮᱱᱟᱜ ᱱᱚᱣᱟ ᱠᱚ ᱴᱨᱤᱴᱢᱮᱱᱴ ᱠᱚ ᱦᱩᱭᱩᱜᱼᱟ, ᱱᱚᱣᱟ ᱠᱚ ᱟᱹᱰᱤ ᱦᱚᱲ ᱜᱮ ᱵᱟᱠᱚ ᱵᱟᱲᱟᱭ ᱢᱮᱱᱟᱜ ᱠᱚᱣᱟ᱾ ᱛᱚ ᱱᱚᱣᱟ ᱢᱤᱫᱴᱮᱱ ᱟᱹᱰᱤ ᱢᱟᱨᱟᱝ ᱟᱵᱚᱣᱟᱜ ᱥᱟᱱᱛᱟᱲᱟᱜ ᱟᱹᱰᱤ ᱢᱟᱨᱟᱝ ᱢᱤᱫᱴᱮᱱ ᱜᱮᱫᱟᱨᱤᱝ ᱦᱩᱭᱩᱜ ᱠᱟᱱᱟ᱾ ᱚᱸᱰᱮ ᱛᱟᱦᱞᱮ ᱡᱚᱛᱚ ᱠᱚ ᱢᱟᱱᱮ ᱯᱨᱚᱢᱳᱴ ᱫᱟᱞᱮ, ᱚᱸᱰᱮ ᱛᱟᱦᱞᱮ ᱡᱚᱛᱚ ᱠᱚ ᱢᱟᱱᱮ ᱵᱩᱡᱽ ᱧᱟᱢᱟ ᱠᱚ ᱡᱮ ᱱᱚᱝᱠᱟ ᱠᱚ ᱴᱨᱤᱴᱢᱮᱱᱴ, ᱱᱚᱣᱟ ᱠᱚ ᱥᱟᱨᱵᱷᱤᱥ, ᱱᱚᱣᱟ ᱠᱚ ᱥᱠᱤᱱ ᱨᱮᱦᱚᱸ ᱩᱱᱟᱹᱜ ᱟᱯᱰᱮᱴᱮᱰ ᱱᱚᱣᱟ ᱠᱚ ᱴᱨᱤᱴᱢᱮᱱᱴ ᱱᱚᱣᱟ ᱠᱚ ᱮᱢ ᱫᱟᱲᱮᱭᱟᱜ ᱠᱟᱱᱟᱞᱮ ᱟᱨ ᱥᱟᱱᱛᱟᱲ ᱦᱩᱭ ᱠᱟᱛᱮ᱾ ᱛᱚ ᱩᱱᱠᱩ ᱟᱵᱚᱣᱟᱜ ᱠᱤᱪᱷᱩ ᱵᱮᱱᱤᱯᱷᱤᱴ ᱦᱩᱭᱩᱜ ᱛᱟᱠᱚᱣᱟ᱾ ᱚᱱᱟ ᱠᱷᱟᱹᱛᱤᱨ ᱛᱮ᱾ ᱚᱠᱟ ᱠᱚᱨᱮᱢ ᱫᱩᱲᱩᱵ ᱠᱟᱱ ᱛᱟᱵᱚᱱᱟ? ᱱᱚᱣᱟ ᱥᱩᱨ ᱥᱩᱯᱩᱨ ᱫᱩᱨᱜᱟᱯᱩᱨ ᱟᱰᱮ ᱯᱟᱥᱮ ᱨᱮ ᱚᱠᱟ ᱠᱚᱨᱮᱢ ᱫᱩᱲᱩᱵ ᱠᱟᱱᱟ? ᱦᱮᱸ, ᱫᱩᱨᱜᱟᱯᱩᱨ ᱨᱮ ᱪᱚᱱᱰᱤᱫᱟᱥ ᱢᱟᱨᱠᱮᱴ, ᱢᱟᱴᱵᱚᱱᱤ ᱨᱮ, ᱟᱨ ᱱᱚᱛᱮ ᱫᱚ ᱩᱠᱷᱲᱟ, ᱜᱟᱡᱚᱨᱟ, ᱟᱨ ᱫᱩᱨᱜᱟᱯᱩᱨ ᱨᱮ ᱱᱚᱰᱮ ᱤᱭᱟᱹ ᱨᱮ᱾ ᱩᱠᱷᱲᱟ ᱨᱮᱫᱚ ᱚᱠᱟ ᱚᱠᱟ ᱫᱤᱱ ᱨᱮᱢ ᱫᱩᱲᱩᱵ ᱠᱟᱱᱟ? ᱩᱠᱷᱲᱟ ᱨᱮ ᱯᱨᱚᱛᱤ ᱥᱚᱱᱤᱵᱟᱨ ᱟᱨ ᱯᱨᱚᱛᱤ ᱢᱚᱝᱜᱚᱞᱵᱟᱨ, ᱟᱨ ᱵᱤᱠᱮᱞ 4ᱴᱟ, ᱥᱚᱱᱤᱵᱟᱨ ᱜᱮ᱾ ᱫᱩᱨᱜᱟᱯᱩᱨ ᱢᱟᱨᱠᱚᱱᱤ ᱨᱮ? ᱚᱸᱰᱮ ᱥᱩᱠᱨᱚᱵᱟᱨ ᱥᱚᱱᱫᱷᱮ ᱵᱮᱞᱟ, ᱥᱚᱱᱫᱷᱮ 7ᱴᱟ ᱥᱚᱢᱚᱭ᱾ ᱟᱸᱡᱚᱢ ᱠᱮᱫ ᱛᱟᱵᱚᱱᱟ, ᱦᱟᱨᱛᱟ ᱨᱮᱱᱟᱜ ᱡᱟᱦᱟᱱᱟᱜ ᱥᱠᱤᱱ, ᱢᱟᱱᱮ ᱟᱭᱢᱟ ᱦᱚᱲ ᱦᱚᱭᱛᱳ ᱵᱟᱝ ᱯᱮ ᱵᱩᱡᱽ ᱛᱟᱵᱚᱱᱟ, ᱡᱟᱦᱟᱸ ᱫᱚ ᱦᱟᱨᱛᱟ ᱨᱮᱱᱟᱜ ᱥᱚᱢᱚᱥᱥᱟ ᱢᱮᱱᱟᱜ ᱛᱟᱯᱮᱭᱟ, ᱡᱮ ᱡᱟᱦᱟᱸ ᱞᱮᱠᱟᱱᱟᱜ ᱜᱮ ᱥᱚᱢᱚᱥᱥᱟ, ᱡᱟᱦᱟᱸ ᱞᱮᱠᱟᱱᱟᱜ ᱜᱮ ᱥᱚᱢᱚᱥᱥᱟ, ᱱᱚᱰᱮ ᱟᱯᱮ ᱰᱚᱠᱴᱚᱨ ᱢᱤᱱᱟᱞ ᱵᱮᱥᱨᱟ ᱥᱟᱝ ᱩᱠᱷᱲᱟ ᱨᱮ ᱫᱩᱲᱩᱵᱟ, ᱜᱟᱡᱚᱲᱟ ᱨᱮ ᱫᱩᱲᱩᱵᱟ, ᱟᱨ ᱫᱩᱨᱜᱟᱯᱩᱨ ᱢᱟᱨᱠᱚᱱᱤ ᱨᱮ ᱦᱚᱸᱭ ᱫᱩᱲᱩᱵᱟ᱾ ᱟᱨ ᱱᱩᱭ ᱥᱟᱝ ᱡᱳᱜᱟᱡᱳᱜᱽ ᱛᱟᱵᱚᱱ ᱯᱮ, ᱟᱨ ᱤᱧ ᱥᱟᱝ ᱦᱚᱸᱯᱮ ᱡᱳᱜᱟᱡᱳᱜᱽ ᱫᱟᱲᱮᱭᱟᱜᱼᱟ᱾ ᱟᱨ ᱢᱟ ᱮᱱᱠᱷᱟᱱ ᱱᱚᱰᱮ ᱟᱨ ᱢᱤᱫ ᱦᱚᱲ ᱰᱟᱠᱛᱟᱨ ᱜᱚᱢᱠᱮ ᱢᱮᱱᱟᱭᱟ᱾ ᱱᱚᱰᱮ ᱦᱮᱡ ᱠᱟᱛᱮ ᱟᱢ ᱚᱠᱟ ᱞᱮᱠᱟᱢ ᱟᱴᱠᱟᱨᱮᱫ ᱛᱟᱵᱚᱱᱟ, ᱱᱚᱣᱟ ᱞᱟᱹᱭ ᱛᱟᱵᱚᱱ ᱢᱮ᱾ ᱟᱹᱰᱤ ᱨᱟᱹᱥᱠᱟᱹ, ᱟᱹᱰᱤ ᱨᱟᱹᱥᱠᱟᱹ᱾ ᱥᱩᱫᱷᱩ ᱱᱚᱣᱟ ᱫᱚ ᱢᱤᱫᱴᱮᱱ ᱟᱵᱚ ᱪᱮᱫ ᱢᱮᱛᱟᱢᱟ, ᱡᱩᱢᱤᱫ ᱫᱚ ᱵᱟᱝ ᱠᱟᱱᱟ, ᱵᱤᱵᱷᱤᱱᱱᱚ ᱨᱚᱠᱚᱢ ᱠᱟᱞᱪᱟᱨᱟᱞ, ᱵᱤᱵᱷᱤᱱᱱᱚ ᱨᱚᱠᱚᱢ ᱟᱵᱚᱱᱟᱜ ᱱᱚᱰᱮ ᱢᱤᱫᱴᱟᱝ ᱵᱤᱵᱷᱤᱱᱱᱚ ᱟᱫᱟᱱ ᱯᱨᱚᱫᱟᱱ ᱡᱚᱛᱚ ᱡᱤᱱᱤᱥ ᱵᱚᱱ ᱧᱮᱞ ᱮᱫᱟ, ᱯᱚᱲᱟᱥᱳᱱᱟ ᱫᱤᱠ ᱫᱤᱭᱮ ᱡᱮᱢᱚᱱ ᱪᱤᱠᱤᱛᱥᱟ ᱫᱤᱠ ᱫᱤᱭᱮ ᱦᱳᱠ, ᱵᱤᱵᱷᱤᱱᱱᱚ ᱟᱵᱚᱱᱟᱜ ᱠᱟᱞᱪᱟᱨᱟᱞ ᱮᱠᱴᱤᱵᱷᱤᱴᱤ ᱰᱮ ᱴᱩ ᱰᱮ ᱡᱟᱦᱟᱸ ᱡᱚᱛᱚ ᱜᱮ ᱱᱚᱰᱮ ᱪᱤᱱᱛᱟᱹ ᱵᱷᱟᱵᱽᱱᱟ ᱠᱟᱛᱮ ᱵᱚᱱ ᱧᱮᱞ ᱧᱟᱢ ᱮᱫᱟ᱾ ᱜᱚᱢᱠᱮ, ᱟᱯᱮ ᱱᱚᱰᱮ ᱥᱮᱢ ᱥᱟᱭᱤᱰᱚᱜ ᱠᱟᱱᱟ, ᱢᱟᱱᱮ ᱫᱩᱨᱜᱟᱹᱯᱩᱨ ᱨᱮ ᱡᱟᱦᱟᱸ ᱫᱤᱥᱚᱢ ᱢᱟᱜ ᱢᱚᱬᱮ ᱛᱮᱦᱮᱧ ᱠᱩᱱᱟᱹᱢᱤ ᱨᱮᱜᱮ, ᱟᱨ ᱦᱟᱱᱟ ᱱᱚᱣᱟ ᱟᱡᱚᱫᱤᱭᱟᱹ ᱵᱩᱨᱩ ᱨᱮ ᱦᱚᱸ ᱛᱮᱦᱮᱧ ᱥᱮᱸᱫᱽᱨᱟ ᱦᱩᱭᱩᱜᱼᱟ᱾ ᱟᱫᱚ ᱱᱚᱣᱟ ᱵᱟᱝ ᱥᱮᱢ ᱥᱟᱭᱤᱰᱚᱜ ᱠᱟᱱ ᱛᱟᱵᱚᱱᱟ? ᱦᱮᱸ, ᱟᱫᱚ ᱱᱚᱣᱟ ᱠᱚᱫᱚ ᱟᱵᱚ ᱫᱚ ᱯᱷᱤᱠᱥ ᱫᱤᱱ ᱫᱚ ᱵᱟᱝ ᱠᱟᱱ ᱛᱟᱵᱚᱱᱟ, ᱟᱨ ᱡᱩᱫᱤ ᱠᱤᱱᱛᱩ ᱥᱮᱸᱫᱽᱨᱟ ᱫᱤᱱ ᱫᱚ ᱢᱤᱫᱴᱮᱱ ᱫᱚ ᱯᱷᱤᱠᱥ ᱫᱤᱱ ᱠᱟᱱᱟ, ᱟᱨ ᱱᱚᱣᱟ ᱠᱚᱫᱚ 19-20 ᱫᱚ ᱦᱩᱭᱩᱜ ᱜᱮ ᱠᱟᱱᱟ᱾ ᱪᱮᱫᱟᱜ ᱵᱟᱝᱢᱟ ᱱᱚᱰᱮ ᱢᱟ ᱮᱱᱮᱡ ᱥᱮᱨᱮᱧ ᱦᱩᱭᱩᱜ ᱠᱟᱱᱟ, ᱨᱟᱹᱥᱠᱟᱹ ᱦᱩᱭᱩᱜ ᱠᱟᱱᱟ, ᱟᱨ ᱛᱮᱦᱮᱧ ᱞᱮᱠᱟ ᱦᱚᱞᱟ ᱜᱮ ᱚᱸᱰᱮ ᱡᱟᱦᱟᱸᱭ ᱠᱚ ᱥᱮᱸᱫᱽᱨᱟ ᱠᱚ ᱥᱮᱱ ᱟᱠᱟᱱᱟ, ᱱᱩᱠᱩ ᱠᱚ ᱯᱮ ᱦᱚᱲ ᱦᱩᱰᱩᱨ ᱵᱤᱡᱽᱞᱤ ᱛᱮᱠᱚ ᱡᱤᱣᱤ ᱪᱟᱞᱟᱣ ᱟᱠᱟᱱ ᱛᱟᱠᱚᱣᱟ᱾ ᱡᱮᱦᱮᱛᱩ ᱱᱚᱣᱟ ᱠᱚᱫᱚ ᱢᱤᱫᱴᱮᱱ ᱯᱨᱟᱠᱨᱤᱛᱤᱠ ᱫᱩᱨᱡᱳᱜᱽ, ᱵᱟᱝ ᱦᱩᱭ ᱨᱮᱱᱟᱜ ᱜᱮ ᱠᱟᱛᱷᱟ, ᱵᱟᱵᱚᱱ ᱠᱟᱢᱚᱱᱟᱭᱟ, ᱠᱤᱱᱛᱩ ᱯᱨᱟᱠᱨᱤᱛᱤᱠ ᱥᱟᱶᱛᱮ ᱢᱳᱠᱟᱵᱤᱞᱟ ᱨᱮᱱᱟᱜ ᱫᱚ ᱟᱵᱚᱣᱟᱜ ᱫᱚ ᱪᱮᱫ ᱜᱮ ᱵᱟᱹᱱᱩᱜᱼᱟ᱾ ᱠᱤᱱᱛᱩ ᱡᱚᱛᱚᱴᱟ ᱦᱳᱠ, ᱵᱚᱥᱚᱨ ᱫᱚ ᱵᱟᱝ ᱦᱩᱭᱩᱜᱼᱟ, ᱵᱟᱝ ᱦᱩᱭ ᱨᱮᱱᱟᱜ ᱜᱮ ᱠᱟᱛᱷᱟ᱾ ᱚᱱᱟ ᱫᱚ ᱟᱵᱚ ᱴᱷᱮᱱ ᱱᱚᱝᱠᱟ ᱪᱟᱸᱫ ᱵᱚᱸᱜᱟ ᱴᱷᱮᱱ ᱟᱵᱚ ᱫᱚ ᱟᱥᱤᱥ ᱛᱟᱦᱮᱱᱟ, ᱡᱮᱢᱚᱱ ᱱᱚᱣᱟ ᱠᱚᱫᱚ ᱵᱟᱝ ᱦᱩᱭᱩᱜ ᱯᱨᱟᱠᱨᱤᱛᱤᱠ ᱫᱩᱨᱡᱳᱜᱽ᱾ ᱟᱨ ᱟᱵᱚᱣᱟᱜ ᱡᱟᱦᱟᱸ ᱯᱨᱚᱛᱤ ᱵᱚᱥᱚᱨ ᱜᱮ ᱟᱡᱚᱫᱤᱭᱟᱹ ᱥᱮᱸᱫᱽᱨᱟ ᱡᱮᱢᱚᱱ ᱦᱩᱭᱩᱜ ᱜᱮ, ᱱᱚᱣᱟ ᱜᱮ ᱟᱵᱚ᱾ ᱟᱹᱰᱤ ᱟᱹᱰᱤ ᱥᱟᱨᱦᱟᱣ ᱜᱚᱢᱠᱮ᱾ ᱡᱚᱦᱟᱨ᱾